ᱫᱚᱠᱟᱱ ᱨᱮ ᱠᱩᱢᱵᱽᱲᱩ ᱦᱩᱭᱱᱟ, ᱫᱚᱠᱟᱱᱟᱜ ᱫᱚᱠᱟᱱ ᱛᱟᱦᱮᱸ ᱠᱟᱱᱟ, ᱜᱮᱫ ᱠᱮᱫᱟ ᱠᱚ ᱤᱭᱟᱹᱛᱮ, ᱪᱮᱫ ᱠᱚ ᱢᱮᱛᱟᱣᱟᱜᱼᱟ? ᱛᱟᱞᱟ᱾ ᱛᱟᱞᱟ ᱠᱚ ᱜᱮᱫ ᱠᱮᱫᱟ ᱟᱨ ᱠᱚ ᱵᱚᱞᱚᱭᱮᱱᱟ᱾ ᱡᱷᱤᱡ ᱜᱮᱞᱮ ᱦᱮᱡ ᱧᱟᱢ ᱠᱮᱫᱟ ᱥᱮᱛᱟᱜ ᱢᱟ᱾ 2 ᱞᱟᱠᱷ ᱜᱟᱱ ᱨᱮᱭᱟᱜ ᱜᱮ ᱡᱟᱹᱱᱤᱡ ᱠᱩᱢᱵᱽᱲᱩ ᱠᱟᱫᱟ᱾ ᱤᱱᱟᱹᱜ ᱫᱟᱢ ᱫᱟᱢ ᱨᱮᱭᱟᱜ ᱛᱟᱦᱮᱸ ᱠᱟᱱ ᱛᱟᱭᱟ, ᱟᱞᱱᱟ ᱨᱮ ᱯᱮᱨᱮᱡ ᱛᱟᱦᱮᱸ ᱠᱟᱱᱟ᱾ ᱟᱞᱮ ᱫᱚ ᱮᱱᱛᱮᱫ ᱥᱟᱢᱱᱟ ᱥᱟᱢᱱᱤ ᱠᱟᱱᱟᱞᱮ, ᱧᱮᱞ ᱠᱟᱫ ᱛᱟᱭᱟᱞᱮ᱾ ᱟᱨ ᱚᱱᱮ ᱡᱟᱹᱠᱤᱴ ᱠᱚ ᱡᱚᱛᱚ ᱠᱚ ᱵᱷᱚᱨᱟᱣ ᱞᱮᱫᱟ, ᱚᱱᱟ ᱫᱚ ᱡᱟᱹᱱᱤᱡ ᱠᱚ ᱦᱤᱲᱤᱧ ᱦᱚᱴᱚ ᱠᱟᱫᱟ, ᱚᱱᱟᱛᱮ ᱵᱟᱠᱚ ᱤᱫᱤ ᱫᱟᱲᱮᱭᱟᱫᱟ᱾ ᱟᱥᱟᱢ ᱵᱷᱟᱥᱟ ᱫᱚᱨᱥᱚᱠ ᱠᱚ ᱧᱮᱞ ᱦᱚᱪᱚᱭᱮᱫ ᱯᱮ ᱠᱟᱱᱟ, ᱥᱟᱱᱛᱤᱯᱩᱨ ᱵᱟᱡᱟᱨ ᱨᱮᱭᱟᱜ ᱢᱤᱫ ᱠᱩᱢᱵᱽᱲᱩ ᱠᱟᱱᱰᱚ ᱦᱩᱭ ᱠᱟᱱᱟ᱾ ᱢᱤᱫᱴᱮᱱ ᱠᱤᱪᱨᱤᱡ ᱫᱚᱠᱟᱱ ᱨᱮ ᱠᱩᱢᱵᱽᱲᱩ ᱦᱩᱭ ᱠᱟᱱᱟ ᱟᱨ ᱢᱚᱴᱟᱢᱩᱴᱤ 2 ᱞᱟᱠᱷ ᱜᱟᱱ ᱨᱮᱭᱟᱜ ᱴᱟᱠᱟ, ᱵᱟᱝᱢᱟ ᱩᱱᱟᱹᱜ ᱜᱟᱱ ᱨᱮᱭᱟᱜ ᱛᱟᱦᱮᱸ ᱠᱟᱱᱟ ᱠᱤᱪᱨᱤᱡ ᱠᱷᱟᱺᱰᱩᱣᱟᱹᱜ, ᱚᱱᱟ ᱫᱚ ᱥᱟᱱᱟᱢ ᱠᱚ ᱠᱩᱢᱵᱽᱲᱩ ᱪᱟᱵᱟ ᱠᱮᱫ ᱛᱟᱠᱚᱣᱟ᱾ ᱟᱫᱚ ᱛᱤᱦᱤᱧ ᱯᱩᱞᱤᱥ ᱠᱚ ᱦᱮᱡ ᱞᱮᱱᱠᱷᱟᱱ ᱩᱱᱠᱩ ᱠᱚ ᱧᱮᱞ ᱵᱟᱲᱟ ᱠᱮᱫᱟ ᱠᱚ, ᱥᱮ ᱠᱚᱢᱤᱴᱤ ᱨᱮᱱ ᱦᱚᱸᱠᱚ ᱦᱮᱡ ᱞᱮᱱᱟ ᱠᱚ, ᱧᱮᱞ ᱤᱫᱤ ᱵᱟᱲᱟ ᱠᱮᱫᱟ ᱠᱚ, ᱥᱟᱱᱟᱢ ᱦᱚᱲ ᱠᱚ ᱧᱮᱞ ᱫᱟᱠᱚ, ᱢᱮᱱᱠᱷᱟᱱ ᱚᱱᱢᱟᱱ ᱫᱚᱠᱚ 2 ᱞᱟᱠᱷ ᱜᱟᱱ ᱨᱮᱭᱟᱜ ᱴᱟᱠᱟ ᱨᱮᱭᱟᱜ ᱱᱚᱰᱮ ᱠᱚ ᱠᱤᱪᱨᱤᱡ ᱡᱟᱦᱟᱸ ᱛᱟᱦᱮᱸ ᱠᱟᱱᱟ, ᱚᱱᱟ ᱫᱚᱠᱚ ᱤᱫᱤ ᱪᱟᱵᱟ ᱠᱮᱫ ᱛᱟᱠᱚᱣᱟ᱾ ᱢᱮᱱᱠᱷᱟᱱ ᱧᱤᱫᱟᱹ ᱚᱱᱟ ᱛᱟᱞᱟ ᱪᱟᱹᱵᱤ ᱨᱟᱹᱯᱩᱫ ᱠᱮᱫ ᱛᱟᱠᱚ ᱠᱚ ᱟᱨ ᱚᱱᱠᱟ ᱞᱮᱠᱟ ᱠᱟᱛᱮ ᱚᱱᱟ ᱢᱟᱞ ᱡᱟᱞ ᱥᱟᱱᱟᱢ ᱩᱰᱩᱠ ᱠᱟᱛᱮ ᱠᱚ ᱤᱫᱤ ᱪᱟᱵᱟ ᱠᱮᱫ ᱛᱟᱠᱚᱣᱟ᱾ ᱥᱟᱱᱟᱢ ᱠᱚ ᱫᱚᱨᱥᱚᱠ ᱠᱚ ᱧᱮᱞ ᱦᱚᱪᱚ ᱠᱟᱱᱟ, ᱥᱟᱱᱛᱤᱯᱩᱨ ᱵᱟᱡᱟᱨ ᱨᱮᱭᱟᱜ ᱠᱟᱱᱰᱚ ᱦᱩᱭ ᱠᱟᱱᱟ᱾ ᱫᱚᱠᱟᱱ ᱨᱮ ᱠᱩᱢᱵᱽᱲᱩ ᱦᱩᱭᱱᱟ, ᱫᱚᱠᱟᱱᱟᱜ ᱫᱚᱠᱟᱱ ᱛᱟᱦᱮᱸ ᱠᱟᱱᱟ, ᱜᱮᱫ ᱠᱮᱫᱟ ᱠᱚ ᱤᱭᱟᱹᱛᱮ, ᱪᱮᱫ ᱠᱚ ᱢᱮᱛᱟᱣᱟᱜᱼᱟ? ᱛᱟᱞᱟ᱾ ᱛᱟᱞᱟ ᱠᱚ ᱜᱮᱫ ᱠᱮᱫᱟ ᱟᱨ ᱠᱚ ᱵᱚᱞᱚᱭᱮᱱᱟ᱾ ᱡᱷᱤᱡ ᱜᱮᱞᱮ ᱦᱮᱡ ᱧᱟᱢ ᱠᱮᱫᱟ ᱥᱮᱛᱟᱜ ᱢᱟ᱾ 2 ᱞᱟᱠᱷ ᱜᱟᱱ ᱨᱮᱭᱟᱜ ᱜᱮ ᱡᱟᱹᱱᱤᱡ ᱠᱩᱢᱵᱽᱲᱩ ᱠᱟᱫᱟ᱾ ᱤᱱᱟᱹᱜ ᱫᱟᱢ ᱫᱟᱢ ᱨᱮᱭᱟᱜ ᱛᱟᱦᱮᱸ ᱠᱟᱱ ᱛᱟᱭᱟ, ᱟᱞᱱᱟ ᱨᱮ ᱯᱮᱨᱮᱡ ᱛᱟᱦᱮᱸ ᱠᱟᱱᱟ᱾ ᱟᱞᱮ ᱫᱚ ᱮᱱᱛᱮᱫ ᱥᱟᱢᱱᱟ ᱥᱟᱢᱱᱤ ᱠᱟᱱᱟᱞᱮ, ᱧᱮᱞ ᱠᱟᱫ ᱛᱟᱭᱟᱞᱮ᱾ ᱟᱨ ᱚᱱᱮ ᱡᱟᱹᱠᱤᱴ ᱠᱚ ᱡᱚᱛᱚ ᱠᱚ ᱵᱷᱚᱨᱟᱣ ᱞᱮᱫᱟ, ᱚᱱᱟ ᱫᱚ ᱡᱟᱹᱱᱤᱡ ᱠᱚ ᱦᱤᱲᱤᱧ ᱦᱚᱴᱚ ᱠᱟᱫᱟ, ᱚᱱᱟᱛᱮ ᱵᱟᱠᱚ ᱤᱫᱤ ᱫᱟᱲᱮᱭᱟᱫᱟ᱾ ᱟᱫᱚ ᱱᱚᱝᱠᱟᱛᱮ ᱟᱯᱮ ᱫᱚ ᱪᱮᱫ ᱞᱮᱠᱟᱯᱮ ᱫᱚᱠᱟᱱ ᱯᱮ ᱵᱟᱹᱜᱤᱭᱟ? ᱚᱱᱟ ᱜᱮᱛᱚ, ᱪᱮᱫ ᱞᱮᱠᱟᱛᱮᱢ ᱵᱟᱹᱜᱤᱭᱟ? ᱚᱱᱟ ᱠᱚᱢᱤᱴᱤ ᱨᱮᱦᱚᱸ ᱵᱟᱠᱚ ᱢᱮᱱᱫᱟ ᱮᱱᱛᱮ ᱰᱤᱭᱩᱴᱤ ᱫᱚᱦᱚ ᱠᱚ ᱦᱩᱭᱩᱜᱼᱟ, ᱥᱮ ᱱᱤᱡᱮᱨ ᱜᱮ ᱫᱚᱠᱟᱱᱫᱟᱨᱤ ᱛᱟᱦᱮᱱ ᱡᱟᱹᱨᱩᱲᱟ, ᱚᱱᱟ ᱦᱚᱸ ᱪᱮᱫ ᱦᱚᱸ ᱵᱟᱠᱚ ᱨᱚᱲ ᱮᱫᱟ᱾ ᱟᱨ ᱢᱤᱫ ᱦᱚᱲ ᱵᱟᱨ ᱦᱚᱲᱮᱢ ᱛᱟᱦᱮᱱᱟ, ᱯᱟᱥᱮᱡ ᱩᱱᱠᱩ ᱛᱤᱱᱟᱹᱜ ᱤᱭᱟᱹᱣᱟᱱ ᱛᱮᱠᱚ ᱦᱤᱡᱩᱜ ᱠᱟᱱ, ᱚᱱᱟ ᱦᱚᱸᱛᱚ ᱠᱟᱛᱷᱟ ᱦᱮᱱᱟᱜᱼᱟ᱾ ᱯᱩᱞᱤᱥ ᱠᱚ ᱵᱟᱰᱟᱭ ᱦᱚᱪᱚ ᱠᱟᱜ ᱠᱚᱣᱟ ᱥᱮ ᱵᱟᱝ? ᱵᱟᱰᱟᱭ᱾ ᱦᱮᱡ ᱞᱮᱱᱟ ᱠᱚ? ᱦᱮᱡ ᱞᱮᱱᱟ ᱠᱚ᱾ ᱧᱮᱞ ᱤᱫᱤ ᱠᱮᱫᱟ ᱠᱚ? ᱧᱮᱞ ᱤᱫᱤ ᱠᱮᱫᱟ ᱠᱚ, ᱟᱭᱥᱤ ᱦᱚᱸᱭ ᱦᱮᱡ ᱞᱮᱱᱟ᱾ ᱪᱮᱫ ᱠᱚ ᱢᱮᱱ ᱵᱟᱲᱟ ᱦᱚᱴᱚ ᱠᱟᱫᱟ? ᱪᱮᱫ ᱠᱚ ᱵᱟᱝ ᱠᱚ ᱢᱮᱱ ᱵᱟᱲᱟ ᱦᱚᱴᱚ ᱠᱟᱫᱟ, ᱟᱞᱮ ᱢᱟ ᱠᱟᱹᱢᱤ ᱨᱮ ᱵᱮᱥᱛᱚ ᱞᱮ ᱛᱟᱦᱮᱸ ᱠᱟᱱᱟ, ᱱᱚᱰᱮ ᱢᱟ ᱵᱟᱞᱮ ᱛᱟᱦᱮᱸ ᱠᱟᱱᱟ᱾